ᱮ ᱨᱟᱦᱟ ᱟᱲᱟᱝ ᱚᱞ ᱛᱟᱭᱚᱢ ᱨᱮ, ᱮ ᱨᱟᱦᱟ ᱟᱲᱟᱝ ᱚᱞ ᱛᱟᱭᱚᱢ ᱨᱮ, ᱮ ᱨᱟᱦᱟ ᱟᱲᱟᱝ ᱚᱞ ᱛᱟᱭᱚᱢ ᱨᱮ ᱤᱧ ᱨᱟᱲᱟᱝ ᱠᱮᱪᱮᱫ ᱟᱲᱟᱝ ᱚᱞ ᱡᱩᱫᱤ ᱵᱤᱱ ᱧᱟᱢ ᱠᱮᱫᱮᱭᱟ, ᱵᱟᱝᱠᱷᱟᱱ ᱵᱤᱱ ᱚᱞᱮᱭᱟ ᱦᱟᱸᱜ, ᱠᱷᱟᱱ ᱫᱚ ᱩᱱ ᱫᱚ ᱚᱱᱟ ᱮ ᱨᱮᱫᱚ ᱜᱟᱹᱦᱞᱟᱹ ᱴᱩᱰᱟᱹᱜ ᱡᱟᱯᱟᱜ ᱫᱚ ᱟᱞᱚᱵᱤᱱ ᱦᱤᱲᱤᱧᱟ᱾ ᱡᱩᱫᱤ ᱵᱤᱱ, ᱥᱟᱱᱟᱢ ᱠᱚᱴᱷᱮᱱ ᱜᱮ ᱯᱩᱭᱞᱩ ᱨᱮ ᱛᱟᱦᱮᱱ ᱠᱟᱱᱟ ᱤᱧᱟᱹᱜ ᱞᱟᱥᱟᱲᱦᱮᱫ ᱜᱚᱰ ᱟᱨ ᱡᱚᱦᱟᱨ᱾ ᱟᱫᱚ ᱛᱮᱦᱮᱧ ᱫᱚ ᱚᱱᱟ ᱡᱟᱯᱟᱜ ᱟᱲᱟᱝ ᱠᱚ ᱢᱩᱫᱽᱨᱮ ᱡᱟᱦᱟᱸ ᱚᱱᱟ ᱛᱮᱦᱮᱧ ᱨᱮᱱᱟᱜ ᱜᱟᱞᱢᱟᱨᱟᱣ ᱠᱟᱛᱷᱟ, ᱚᱱᱟ ᱫᱚ ᱦᱩᱭᱩᱜ ᱠᱟᱱᱟ ᱜᱟᱹᱦᱞᱟᱹ ᱴᱩᱰᱟᱹᱜ ᱨᱮᱱᱟᱜ ᱠᱟᱛᱷᱟ᱾ ᱱᱚᱣᱟ ᱢᱟᱲᱟᱝ ᱵᱷᱤᱰᱤᱭᱳ ᱨᱮᱫᱚ ᱢᱩ ᱴᱩᱰᱟᱹᱜ ᱨᱮᱱᱟᱜ ᱠᱟᱛᱷᱟ ᱵᱚᱱ ᱨᱚᱯᱚᱲ ᱟᱠᱟᱱᱟ᱾ ᱟᱫᱚ ᱤᱧᱟᱹᱜ ᱢᱮᱱ ᱞᱮᱠᱟ ᱛᱮᱫᱚ ᱴᱩᱰᱟᱹᱜ ᱫᱚ ᱵᱟᱨ ᱞᱮᱠᱟᱱᱟ ᱦᱟᱸᱜ, ᱢᱩ ᱴᱩᱰᱟᱹᱜ ᱟᱨ ᱜᱟᱹᱦᱞᱟᱹ ᱴᱩᱰᱟᱹᱜ ᱠᱟᱱᱟ᱾ ᱟᱫᱚ ᱢᱟᱲᱟᱝ ᱵᱷᱤᱰᱤᱭᱳ ᱨᱮᱫᱚ ᱵᱚᱱ ᱧᱟᱢ ᱞᱮᱫ ᱛᱟᱦᱮᱸᱫ ᱢᱩ ᱴᱩᱰᱟᱹᱜ ᱨᱮᱱᱟᱜ ᱠᱟᱛᱷᱟ, ᱟᱨ ᱛᱮᱦᱮᱧ ᱫᱚ ᱦᱟᱸᱜ ᱜᱟᱹᱦᱞᱟᱹ ᱴᱩᱰᱟᱹᱜ ᱨᱮᱱᱟᱜ ᱠᱟᱛᱷᱟ ᱵᱚᱱ ᱜᱟᱞᱢᱟᱨᱟᱣᱟ᱾ ᱜᱟᱹᱦᱞᱟᱹ ᱴᱩᱰᱟᱹᱜ ᱫᱚ ᱨᱟᱦᱟ ᱟᱲᱟᱝ ᱚᱞ ᱠᱚᱨᱮᱭᱟᱜ ᱮᱛᱚᱢ ᱯᱟᱦᱴᱟ ᱞᱟᱛᱟᱨ ᱯᱟᱱᱛᱮ ᱨᱮ ᱡᱟᱯᱟᱜᱚᱜ ᱛᱮ, ᱚᱱᱟ ᱨᱟᱦᱟ ᱟᱲᱟᱝ ᱚᱞ ᱠᱚᱨᱮᱭᱟᱜ ᱜᱟᱹᱦᱞᱟᱹ ᱟᱲᱟᱝ ᱛᱮ ᱟᱲᱟᱝᱚᱜᱼᱟ᱾ ᱟᱫᱚ ᱨᱟᱦᱟ ᱟᱲᱟᱝ ᱚᱞ ᱠᱚ ᱛᱚ ᱡᱷᱚᱛᱚ ᱨᱮᱫᱚ ᱵᱟᱝ ᱡᱟᱯᱟᱜᱚᱜᱼᱟ ᱦᱟᱸᱜ᱾ ᱨᱟᱦᱟ ᱟᱲᱟᱝ ᱚᱞ ᱠᱚ ᱚ, ᱟ, ᱮ ᱟᱨ ᱩᱞ, ᱦᱚᱸᱜᱼᱚ ᱱᱟ ᱚᱞ ᱠᱚᱨᱮ ᱡᱟᱯᱟᱜᱚᱜᱼᱟ᱾ ᱚᱠᱟᱨᱮ ᱡᱟᱯᱟᱜᱚᱜᱼᱟ ᱦᱟᱸᱜ? ᱚᱱᱟ ᱫᱚ ᱱᱚᱜᱼᱚ ᱱᱟ ᱚ, ᱟ, ᱮ ᱟᱨ ᱩ ᱚᱞ ᱠᱚᱨᱮᱭᱟᱜ ᱮᱛᱚᱢ ᱯᱟᱦᱴᱟ ᱞᱟᱛᱟᱨ ᱯᱟᱱᱛᱮ ᱨᱮ ᱡᱟᱯᱟᱜᱚᱜᱼᱟ᱾ ᱟᱫᱚ ᱟᱭᱢᱟ ᱠᱚᱜᱮ ᱠᱚ ᱢᱮᱱ ᱵᱟᱲᱟᱭ ᱛᱟᱵᱚᱱᱟ, ᱜᱟᱹᱦᱞᱟᱹ ᱴᱩᱰᱟᱹᱜ ᱫᱚ ᱨᱟᱦᱟ ᱟᱲᱟᱝ ᱚᱞ ᱠᱚᱨᱮᱭᱟᱜ ᱞᱟᱛᱟᱨ ᱨᱮ ᱡᱟᱯᱟᱜᱚᱜᱼᱟ᱾ ᱟᱫᱚ ᱞᱟᱛᱟᱨ ᱨᱮ ᱡᱟᱯᱟᱜ ᱠᱷᱟᱱ ᱫᱚ ᱱᱚᱰᱮ ᱞᱤᱧ ᱡᱟᱯᱟᱜ ᱦᱚᱪᱚᱭᱟ᱾ ᱟᱫᱚ ᱚᱱᱟ ᱢᱟ ᱦᱟᱸᱜ ᱴᱷᱤᱠ ᱵᱟᱝ ᱦᱩᱭᱩᱜᱚᱜ ᱠᱟᱱᱟ᱾ ᱟᱫᱚ ᱯᱚᱛᱚᱵ ᱠᱚᱨᱮ ᱵᱚᱱ ᱟᱵᱚ ᱵᱚᱱ ᱧᱮᱞᱟ, ᱱᱚᱜᱼᱚ ᱦᱚᱸᱰᱮ ᱛᱟᱦᱮᱱᱟ ᱦᱟᱸᱜ᱾ ᱟᱫᱚ ᱚᱱᱟ ᱫᱚ ᱞᱟᱛᱟᱨ ᱫᱚ ᱵᱟᱝ ᱦᱩᱭᱩᱜ ᱠᱟᱱᱟ, ᱞᱟᱛᱟᱨ ᱢᱟ ᱱᱚᱣᱟ ᱦᱩᱭᱩᱜ ᱠᱟᱱᱟ᱾ ᱟᱫᱚ ᱚᱱᱟᱛᱮ ᱢᱮᱱᱚᱜᱚᱜ ᱠᱟᱱᱟ, ᱜᱟᱹᱦᱞᱟᱹ ᱴᱩᱰᱟᱹᱜ ᱫᱚ ᱚ, ᱟ, ᱮ ᱟᱨ ᱩ ᱚᱞ ᱠᱚᱨᱮᱭᱟᱜ ᱮᱛᱚᱢ ᱞᱟᱛᱟᱨ ᱯᱟᱱᱛᱮ ᱨᱮ ᱡᱟᱯᱟᱜᱚᱜᱼᱟ᱾ ᱮᱛᱚᱢ ᱯᱟᱦᱴᱟ ᱞᱟᱛᱟᱨ ᱯᱟᱱᱛᱮ ᱨᱮ ᱡᱟᱯᱟᱜᱚᱜᱼᱟ᱾ ᱡᱟᱯᱟᱜ ᱠᱟᱛᱮ ᱱᱚᱜᱼᱚ ᱱᱟ ᱚᱞ ᱠᱚ ᱜᱟᱹᱦᱞᱟᱹ ᱟᱲᱟᱝ ᱛᱮ ᱟᱲᱟᱝᱚᱜᱼᱟ᱾ ᱦᱚᱸᱜᱼᱚ ᱱᱟ ᱠᱟᱱᱟ ᱠᱟᱛᱷᱟ ᱫᱚ᱾ ᱟᱫᱚ ᱟᱵᱚ ᱫᱚ ᱱᱤᱛᱚᱜ ᱫᱚ ᱱᱚᱜᱼᱚ ᱱᱟ ᱚ ᱨᱮᱱᱟᱜ ᱠᱟᱛᱷᱟ ᱵᱚᱱ ᱢᱮᱱ ᱜᱚᱫ ᱞᱮᱜᱮ᱾ ᱚ, ᱚᱱᱠᱟᱱ ᱟᱹᱲᱟᱹ ᱠᱚᱵᱚᱱ ᱧᱟᱢᱟ᱾ ᱚ ᱨᱮ ᱵᱚᱱ ᱡᱟᱯᱟᱜ ᱦᱚᱪᱚᱭᱟ ᱜᱟᱹᱦᱞᱟᱹ ᱴᱩᱰᱟᱹᱜ᱾ ᱟᱫᱚ ᱚᱱᱠᱟᱱ ᱠᱟᱛᱷᱟ ᱦᱟᱸᱜ ᱵᱚᱱ ᱧᱟᱢᱟ᱾ ᱱᱚᱰᱮ ᱡᱩᱫᱤᱧ ᱚᱞᱟ ᱦᱟᱸᱜ ᱠᱚ, ᱠᱚᱧ᱾ ᱵᱚᱧ, ᱵᱚᱧ᱾ ᱟᱨᱦᱚᱸ ᱚᱱᱠᱟ ᱜᱮ ᱢᱮᱱᱟᱜᱼᱟ, ᱰᱚᱧ, ᱰᱚᱧ ᱢᱮᱱᱟᱜᱼᱟ, ᱢᱚᱧᱪᱚᱯᱩᱨᱤ, ᱦᱚᱸᱜᱼᱚ ᱱᱚᱝᱠᱟᱱᱟᱜ ᱠᱚ, ᱢᱚᱧᱪᱚᱯᱩᱨᱤ᱾ ᱱᱚᱜᱼᱚ ᱱᱚᱝᱠᱟ᱾ ᱟᱫᱚ ᱱᱚᱜᱼᱚ ᱱᱟ ᱠᱟᱛᱷᱟ ᱠᱟᱹᱡ ᱵᱚᱱ ᱱᱚᱰᱮ ᱵᱚᱱ ᱵᱟᱰᱟᱭ ᱜᱚᱫ ᱞᱮᱜᱮ᱾ ᱱᱚᱣᱟ ᱫᱚ ᱦᱩᱭᱩᱜ ᱠᱟᱱᱟ ᱚ ᱨᱟᱦᱟ ᱟᱲᱟᱝ ᱚᱞ, ᱛᱚ ᱚᱱᱟ ᱨᱮ ᱜᱟᱹᱞᱟᱹ ᱴᱩᱰᱟᱹᱜ ᱞᱤᱧ ᱡᱟᱯᱟᱜ ᱟᱠᱟᱫᱼᱟ᱾ ᱟᱫᱚ ᱱᱚᱣᱟ ᱫᱚ ᱦᱩᱭᱩᱜ ᱠᱟᱱᱟ ᱨᱟᱲᱟᱝ ᱠᱮᱪᱮᱫ ᱟᱲᱟᱝ ᱚᱞ ᱤᱧ ᱠᱟᱱᱟ᱾ ᱟᱫᱚ ᱱᱚᱰᱮ ᱦᱟᱸᱜ ᱞᱤᱧ ᱞᱟᱹᱭᱮᱜᱼᱟ, ᱚ ᱨᱟᱦᱟ ᱟᱲᱟᱝ ᱚᱞ ᱛᱟᱭᱚᱢ ᱨᱮ ᱤᱧ ᱨᱟᱲᱟᱝ ᱠᱮᱪᱮᱫ ᱟᱲᱟᱝ ᱚᱞ ᱛᱟᱦᱮᱸ ᱞᱮᱱᱠᱷᱟᱱ, ᱚᱱᱟ ᱫᱚ ᱩ ᱨᱮᱱᱟᱜ ᱱᱟᱥᱮ ᱩᱥᱠᱟᱹᱣ ᱩᱰᱩᱠᱚᱜᱼᱟ ᱚᱱᱟ ᱟᱲᱟᱝ ᱛᱮᱫ᱾ ᱚ ᱨᱟᱦᱟ ᱟᱲᱟᱝ ᱚᱞ ᱛᱟᱭᱚᱢ ᱨᱮ ᱡᱟᱦᱟᱸ ᱵᱚᱱ ᱜᱟᱹᱦᱞᱟᱹ ᱦᱚᱪᱚᱭ ᱠᱷᱟᱱ, ᱚ ᱨᱟᱦᱟ ᱟᱲᱟᱝ ᱚᱞ ᱵᱚᱱ ᱜᱟᱹᱦᱞᱟᱹ ᱦᱚᱪᱚᱭ ᱠᱷᱟᱱ, ᱚᱱᱟ ᱛᱟᱭᱚᱢ ᱨᱮ ᱡᱩᱫᱤ ᱤᱧ ᱨᱟᱲᱟᱝ ᱠᱮᱪᱮᱫ ᱟᱲᱟᱝ ᱚᱞ ᱛᱟᱦᱮᱱ ᱠᱷᱟᱱ, ᱩᱱ ᱫᱚ ᱟᱫᱚ ᱱᱚᱜᱼᱚ ᱱᱟ ᱚ ᱨᱮᱱᱟᱜ ᱨᱟᱦᱟ ᱟᱲᱟᱝ ᱚᱞ ᱨᱮᱱᱟᱜ ᱟᱲᱟᱝ ᱛᱮᱫ ᱫᱚ ᱱᱟᱥᱮ ᱩ ᱚᱞ ᱨᱮᱱᱟᱜ ᱩᱥᱠᱟᱹᱣ ᱚᱰᱚᱠᱚᱜᱼᱟ᱾ ᱚᱱᱟ ᱫᱚ ᱚᱠᱟ ᱞᱮᱠᱟ? ᱱᱚᱰᱮ ᱦᱟᱸᱜ ᱵᱚᱱ ᱧᱮᱞ ᱜᱚᱫ ᱞᱮᱜᱮ᱾ ᱱᱚᱰᱮ ᱦᱟᱸᱜ ᱚᱞ ᱞᱮᱫ ᱛᱟᱦᱮᱸᱫ ᱯᱩᱭᱞᱩ ᱨᱮ ᱠᱚᱧ᱾ ᱟᱫᱚ ᱱᱚᱣᱟ ᱛᱤᱧ ᱚᱞ ᱞᱮᱫ ᱛᱟᱦᱮᱸᱫ᱾ ᱟᱫᱚ ᱚᱱᱟ ᱨᱮᱱᱟᱜ ᱫᱚ ᱦᱩᱭ ᱫᱟᱲᱮᱭᱟᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱟᱵᱚ ᱵᱚᱱ ᱨᱚᱲ ᱜᱮᱭᱟ, ᱵᱮᱥ ᱴᱷᱤᱠ ᱡᱩᱫᱤ ᱟᱵᱚ ᱵᱚᱱ ᱟᱲᱟᱝ ᱠᱷᱟᱱ ᱫᱚ ᱠᱚᱧ, ᱠᱩᱧ᱾ ᱟᱫᱚ ᱚᱱᱟᱜᱮ ᱚ ᱜᱟᱹᱦᱞᱟᱹ ᱞᱮᱱᱠᱷᱟᱱ ᱚᱱᱟ ᱨᱮᱱᱟᱜ ᱱᱟᱥᱮ ᱟᱲᱟᱝ ᱫᱚ ᱩ ᱦᱤᱡᱩᱜᱼᱟ, ᱚᱱᱟ ᱩᱥᱠᱟᱹᱣ ᱚᱰᱚᱠᱚᱜᱼᱟ᱾ ᱱᱚᱜᱼᱚ ᱱᱟ ᱠᱟᱱᱟ ᱠᱟᱛᱷᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱚ ᱨᱟᱦᱟ ᱟᱲᱟᱝ ᱚᱞ ᱛᱟᱭᱚᱢ ᱨᱮ ᱩᱱᱩ ᱨᱟᱲᱟᱝ ᱠᱮᱪᱮᱫ ᱟᱲᱟᱝ ᱚᱞ ᱤᱧ ᱡᱩᱫᱤ ᱛᱟᱦᱮᱱ ᱠᱷᱟᱱ, ᱵᱟᱝᱠᱷᱟᱱ ᱚᱞ ᱚᱠᱛᱚ ᱡᱩᱫᱤ ᱵᱤᱱ ᱚᱞᱮ ᱠᱟᱱᱟ, ᱩᱱ ᱫᱚ ᱱᱩᱭ ᱚ ᱨᱮᱫᱚ ᱜᱟᱹᱦᱞᱟᱹ ᱴᱩᱰᱟᱹᱜ ᱱᱤᱦᱟᱹᱛ ᱵᱤᱱ ᱡᱟᱯᱟᱜ ᱦᱚᱪᱚᱭᱟ᱾ ᱡᱩᱫᱤ ᱵᱟᱢ ᱡᱟᱯᱟᱜ ᱦᱚᱪᱚᱭ ᱠᱷᱟᱱ ᱫᱚ ᱚᱱᱟ ᱫᱚ ᱦᱤᱲᱤᱡ ᱜᱮᱭᱟ᱾ ᱚᱱᱟ ᱫᱚᱵᱚᱱ ᱵᱟᱰᱟᱭ ᱫᱚᱦᱚ ᱠᱟᱜ ᱢᱟ᱾ ᱟᱨᱦᱚᱸ ᱚᱠᱟ ᱡᱟᱦᱟᱸ ᱟᱹᱲᱟᱹ ᱨᱮᱱᱟᱜ ᱢᱩᱪᱟᱹᱫ ᱚᱞ ᱮᱱᱛᱮ ᱚ ᱛᱟᱦᱮᱱ ᱠᱷᱟᱱ ᱫᱚ, ᱚᱱᱟ ᱛᱟᱭᱚᱢ ᱨᱮ ᱡᱩᱫᱤ ᱤᱧ ᱮ ᱦᱤᱡᱩᱜ ᱠᱟᱱ ᱠᱷᱟᱱ ᱫᱚ, ᱩᱱ ᱫᱚ ᱚ ᱨᱮᱫᱚ ᱜᱟᱹᱦᱞᱟᱹ ᱴᱩᱰᱟᱹᱜ ᱫᱚ ᱡᱟᱯᱟᱜ ᱛᱮᱜᱮ ᱦᱩᱭᱩᱜᱼᱟ᱾ ᱚᱱᱟ ᱫᱚ ᱚᱠᱟ ᱞᱮᱠᱟ? ᱠᱚ, ᱱᱚᱜᱼᱚ ᱱᱚᱝᱠᱟ᱾ ᱠᱚ ᱛᱟᱭᱚᱢ ᱨᱮ ᱱᱟᱜ ᱤᱧ ᱟᱹᱲᱟᱹ ᱨᱮᱱᱟᱜ ᱪᱤᱠᱤ ᱛᱮᱫ, ᱢᱟᱱᱮ ᱚᱞ ᱛᱮᱫ ᱫᱚ ᱤᱧ ᱠᱟᱱᱟ᱾ ᱚᱱᱟ ᱡᱩᱫᱤᱢ ᱟᱹᱜᱩᱭ ᱠᱷᱟᱱ ᱥᱮᱢ ᱡᱮᱱᱮᱫ ᱦᱚᱪᱚᱭ ᱠᱷᱟᱱ ᱫᱚ ᱚ ᱨᱮᱫᱚ ᱜᱟᱹᱦᱞᱟᱹ ᱴᱩᱰᱟᱹᱜ ᱱᱤᱦᱟᱹᱛ ᱡᱟᱯᱟᱜ ᱛᱮᱜᱮ ᱦᱩᱭᱩᱜᱼᱟ᱾ ᱦᱚᱸᱜᱼᱚ ᱱᱟ ᱠᱟᱱᱟ ᱚ ᱨᱮ ᱜᱟᱹᱦᱞᱟᱹ ᱴᱩᱰᱟᱹᱜ ᱡᱟᱯᱟᱜ ᱦᱚᱪᱚ ᱨᱮᱱᱟᱜ ᱠᱟᱛᱷᱟ ᱫᱚ᱾ ᱟᱨ ᱤᱱᱟᱹ ᱛᱟᱭᱚᱢ ᱫᱚ ᱦᱩᱭᱩᱜ ᱠᱟᱱᱟ ᱦᱟᱸᱜ ᱟ ᱨᱮ᱾ ᱟ ᱨᱮᱵᱚᱱ ᱡᱟᱯᱟᱜ ᱦᱚᱪᱚᱭᱟ᱾ ᱱᱚᱝᱠᱟᱱᱟᱜ ᱫᱚ ᱟ ᱨᱮᱫᱚ ᱟᱹᱰᱤᱜᱟᱱ ᱜᱮᱵᱚᱱ ᱧᱟᱢ ᱜᱮᱭᱟ᱾ ᱡᱮᱢᱚᱱ ᱱᱚᱰᱮ ᱦᱟᱸᱜ ᱞᱤᱧ ᱚᱞᱟ ᱦᱟᱸᱜ ᱟᱹᱨᱤ ᱛᱟᱱᱟᱜ, ᱟᱹᱨᱤ, ᱥᱟᱹᱨᱤ, ᱡᱟᱹᱨᱤ, ᱱᱚᱜᱼᱚ ᱱᱚᱝᱠᱟᱱᱟᱜ᱾ ᱟᱫᱚ ᱟᱨᱦᱚᱸ ᱱᱚᱰᱮ ᱟᱨ ᱱᱩᱜᱼᱩ ᱱᱩᱭᱟᱜ ᱠᱟᱛᱷᱟ ᱵᱚᱱ ᱵᱟᱲᱟᱭ ᱧᱟᱢ ᱞᱮᱜᱮ᱾ ᱟ ᱜᱟᱹᱦᱞᱟᱹ ᱨᱮᱫᱚ ᱟᱹᱰᱤᱜᱟᱱ ᱟᱹᱲᱟᱹ ᱜᱮᱵᱚᱱ ᱧᱟᱢ ᱫᱟᱲᱮᱭᱟᱜᱼᱟ, ᱢᱮᱱᱠᱷᱟᱱ ᱟᱨᱦᱚᱸ ᱚᱱᱮ ᱚᱱᱠᱟᱱᱟᱜ ᱢᱮᱱᱟᱜᱼᱟ ᱟᱹᱰᱤ ᱜᱟᱱ ᱜᱮ ᱟᱹᱲᱟᱹ, ᱚᱱᱟ ᱦᱚᱸ ᱵᱚᱱ ᱱᱚᱰᱮ ᱦᱟᱸᱜ ᱤᱧ ᱢᱮᱱᱮᱫ ᱠᱟᱱᱟ᱾ ᱚᱠᱟ ᱠᱚ ᱟᱹᱲᱟᱹ ᱨᱮ ᱢᱩᱪᱟᱹᱫ ᱨᱮ ᱡᱩᱫᱤ ᱟ ᱛᱟᱦᱮᱸᱭᱮᱱᱟ, ᱤᱱᱟᱹ ᱛᱟᱭᱚᱢ ᱡᱩᱫᱤ ᱟᱹᱵᱤᱱ ᱤᱧ ᱵᱤᱱ ᱟᱹᱜᱩᱭᱮ ᱠᱟᱱ ᱠᱷᱟᱱ ᱚᱞᱚᱜ ᱚᱠᱛᱚ, ᱟᱫᱚ ᱩᱱ ᱫᱚ ᱟ ᱨᱮᱫᱚ ᱱᱤᱦᱟᱹᱛ ᱜᱮ ᱜᱟᱹᱦᱞᱟᱹ ᱴᱩᱰᱟᱹᱜ ᱵᱤᱱ ᱡᱟᱯᱟᱜ ᱦᱚᱪᱚᱭᱮᱭᱟ᱾ ᱚᱠᱟ ᱟᱹᱲᱟᱹ ᱨᱮᱱᱟᱜ ᱢᱩᱪᱟᱹᱫ ᱚᱞ ᱟ ᱢᱮᱱᱟᱜ ᱠᱷᱟᱱ ᱫᱚ, ᱤᱱᱟᱹ ᱛᱟᱭᱚᱢ ᱨᱮ ᱡᱩᱫᱤ ᱤᱧ ᱵᱤᱱ ᱟᱹᱜᱩᱭᱮ ᱠᱷᱟᱱ ᱫᱚ, ᱩᱱ ᱫᱚ ᱱᱤᱦᱟᱹᱛ ᱜᱮ ᱟ ᱨᱮᱫᱚ ᱜᱟᱹᱦᱞᱟᱹ ᱴᱩᱰᱟᱹᱜ ᱡᱟᱯᱟᱜ ᱛᱮᱜᱮ ᱦᱩᱭᱩᱜᱼᱟ᱾ ᱱᱚᱰᱮ ᱦᱟᱸᱜ ᱞᱤᱧ ᱚᱞᱮᱜᱼᱟ, ᱜᱟᱯᱟ ᱥᱮᱞᱮᱫ ᱤᱧ ᱠᱷᱟᱱ ᱫᱚ ᱦᱩᱭᱩᱜᱼᱟ ᱜᱟᱯᱟᱧ᱾ ᱟᱫᱚ ᱱᱚᱰᱮ ᱫᱚ ᱱᱚᱜᱼᱚᱭ ᱟ ᱨᱮ ᱜᱟᱹᱦᱞᱟᱹ ᱴᱩᱰᱟᱹᱜ ᱫᱚ ᱱᱤᱦᱟᱹᱛ ᱦᱩᱭᱩᱜ ᱜᱮᱭᱟ᱾ ᱦᱚᱞᱟ, ᱦᱚᱞᱟ ᱦᱚᱸ ᱚᱱᱠᱟ ᱜᱮ, ᱦᱚᱞᱟ᱾ ᱟᱫᱚ ᱱᱚᱰᱮ ᱦᱟᱸᱜ ᱦᱚᱞᱟᱧ, ᱱᱚᱜᱼᱚ ᱱᱚᱝᱠᱟ ᱦᱩᱭᱩᱜᱼᱟ᱾ ᱟᱫᱚ ᱟ ᱛᱟᱭᱚᱢ ᱨᱮᱦᱚᱸ ᱤᱧ ᱡᱩᱫᱤ ᱵᱚᱱ ᱧᱟᱢ ᱠᱮᱫ ᱠᱷᱟᱱ ᱫᱚ, ᱡᱩᱫᱤ ᱤᱧ ᱵᱚᱱ ᱡᱮᱱᱮᱫ ᱦᱚᱪᱚᱭᱮ ᱠᱷᱟᱱ ᱫᱚ, ᱨᱟᱲᱟᱝ ᱠᱮᱪᱮᱫ ᱟᱲᱟᱝ ᱚᱞ, ᱮᱱᱠᱷᱟᱱ ᱫᱚ ᱟ ᱨᱮᱫᱚ ᱱᱤᱦᱟᱹᱛ ᱜᱮ ᱜᱟᱹᱦᱞᱟᱹ ᱴᱩᱰᱟᱹᱜ ᱫᱚᱵᱚᱱ ᱡᱟᱯᱟᱜ ᱦᱚᱪᱚᱭᱮᱭᱟ᱾ ᱦᱳ, ᱚᱱᱟ ᱠᱟᱱᱟ ᱢᱤᱫᱴᱟᱝ ᱠᱟᱛᱷᱟ᱾ ᱟᱨᱦᱚᱸ ᱢᱮᱱᱟᱜᱼᱟ, ᱟ, ᱚᱠᱟ ᱠᱚ ᱟᱹᱲᱟᱹ ᱢᱩᱪᱟᱹᱫ ᱨᱮ ᱚᱝ ᱢᱮᱱᱟᱜᱼᱟ, ᱨᱟᱲᱟᱝ ᱠᱮᱪᱮᱫ ᱟᱲᱟᱝ ᱚᱞ, ᱚᱝ, ᱚᱱᱟ ᱢᱟᱲᱟᱝ ᱨᱮ ᱢᱮᱱᱟᱜᱼᱟ ᱟ ᱨᱟᱦᱟ ᱟᱲᱟᱝ ᱚᱞ᱾ ᱟᱫᱚ ᱩᱱ ᱫᱚ ᱦᱚᱸᱜᱼᱚ ᱱᱟ ᱚᱝ ᱚᱞ ᱫᱚ ᱵᱟᱭ ᱚᱞᱚᱜᱚᱜ ᱛᱮ ᱤᱧᱮ ᱚᱞᱚᱜᱚᱜ ᱠᱷᱟᱱ ᱫᱚ ᱱᱤᱦᱟᱹᱛ ᱟᱹᱵᱤᱱ ᱫᱚ ᱟ ᱨᱮᱫᱚ ᱜᱟᱹᱦᱞᱟᱹ ᱴᱩᱰᱟᱹᱜ ᱵᱤᱱ ᱡᱟᱯᱟᱜ ᱦᱚᱪᱚᱭᱟ᱾ ᱱᱚᱣᱟ ᱠᱟᱛᱷᱟ ᱢᱤᱫᱴᱟᱝ ᱢᱮᱱᱟᱜᱼᱟ᱾ ᱚᱠᱟ ᱠᱚ ᱟᱹᱲᱟᱹ ᱢᱩᱪᱟᱹᱫ ᱨᱮ ᱚᱝ ᱢᱮᱱᱟᱜ ᱫᱚ, ᱢᱩᱪᱟᱹᱫ ᱟᱹᱲᱟᱹ ᱨᱮᱱᱟᱜ ᱚᱞ ᱚᱝ ᱢᱮᱱᱟᱜ ᱫᱚ, ᱚᱱᱟ ᱢᱟᱲᱟᱝ ᱨᱮ ᱢᱮᱱᱟᱜᱼᱟ ᱟ᱾ ᱠᱷᱟᱱ ᱫᱚ, ᱟᱹᱵᱤᱱ ᱡᱩᱫᱤ ᱤᱱᱟᱹ ᱛᱟᱭᱚᱢ ᱨᱮ ᱤᱧ ᱵᱤᱱ ᱟᱹᱜᱩᱭ ᱠᱷᱟᱱ ᱫᱚ, ᱩᱱᱩᱭ ᱚᱝ ᱚᱞ ᱫᱚ ᱵᱟᱝ ᱚᱞ ᱠᱟᱛᱮ ᱤᱧ ᱵᱤᱱ ᱚᱞᱮ ᱠᱷᱟᱱ ᱫᱚ, ᱩᱱᱩᱭ ᱟ ᱨᱮᱫᱚ ᱱᱤᱦᱟᱹᱛ ᱜᱟᱹᱦᱞᱟᱹ ᱴᱩᱰᱟᱹᱜ ᱡᱟᱯᱟᱜ ᱛᱮᱜᱮ ᱦᱩᱭᱩᱜᱼᱟ᱾ ᱚᱱᱠᱟᱱᱟᱜ ᱟᱹᱲᱟᱹ ᱵᱚᱱ ᱧᱟᱢ ᱞᱮᱜᱮ ᱛᱚᱵᱮ᱾ ᱚᱱᱠᱟᱱᱟᱜ ᱟᱹᱲᱟᱹ ᱫᱚ ᱱᱚᱰᱮᱧ ᱚᱞ ᱠᱟᱜᱼᱟ ᱦᱟᱸᱜ, ᱛᱮᱧᱟᱝ᱾ ᱟᱫᱚ ᱚᱱᱟ ᱫᱚ ᱱᱚᱜᱼᱚ ᱱᱟ ᱚᱝ, ᱚᱱᱟ ᱚᱝ ᱚᱞ ᱡᱩᱫᱤ ᱵᱟᱵᱤᱱ ᱚᱞᱮ ᱠᱷᱟᱱ ᱫᱚ, ᱱᱚᱰᱮ ᱤᱧ ᱵᱤᱱ ᱚᱞ ᱠᱮᱫᱮ ᱠᱷᱟᱱ ᱫᱚ ᱦᱩᱭᱮᱱᱟ ᱛᱮᱧᱟᱧ, ᱛᱮᱧᱟᱧ ᱛᱮᱠᱚᱧ ᱦᱤᱨᱤᱡ ᱟᱹᱜᱩ ᱠᱮᱫ ᱠᱚᱣᱟ, ᱚᱱᱠᱟ ᱵᱚᱱ ᱢᱮᱱ ᱜᱮᱭᱟ᱾ ᱟᱨᱚ ᱢᱮᱱᱟᱜᱼᱟ, ᱵᱟᱝ, ᱵᱟᱝ᱾ ᱟᱫᱚ ᱱᱚᱰᱮ ᱚᱝ ᱵᱟᱝ ᱚᱞ ᱠᱟᱛᱮ ᱤᱧ ᱵᱚᱱ ᱚᱞᱮ ᱠᱷᱟᱱ ᱫᱚ ᱱᱚᱣᱟ ᱟ ᱨᱮᱫᱚ ᱱᱤᱦᱟᱹᱛ ᱜᱮ ᱜᱟᱹᱦᱞᱟᱹ ᱴᱩᱰᱟᱹᱜ ᱦᱩᱭᱩᱜᱼᱟ᱾ ᱵᱟᱝ ᱠᱷᱚᱱ ᱫᱚ ᱵᱟᱹᱧ, ᱱᱚᱜᱼᱚ ᱱᱚᱝᱠᱟᱱᱟᱜ ᱢᱮᱱᱟᱜᱼᱟ᱾ ᱟᱨᱚ ᱢᱮᱱᱟᱜᱼᱟ, ᱠᱩᱢᱟᱹᱝ᱾ ᱠᱩᱢᱟᱹᱝ᱾ ᱟᱫᱚ ᱱᱚᱜᱼᱚ ᱱᱟ ᱚᱝ ᱚᱞ ᱵᱟᱝ ᱚᱞ ᱠᱟᱛᱮ ᱤᱧ ᱛᱮᱫᱤᱧ ᱚᱞᱮᱜᱼᱟ ᱠᱷᱟᱱ ᱫᱚ ᱱᱚᱣᱟ ᱫᱚ ᱵᱟᱝ ᱚᱞ ᱠᱟᱛᱮ ᱱᱚᱰᱮ ᱤᱧᱤᱧ ᱚᱞ ᱠᱷᱟᱱ ᱫᱚ ᱱᱚᱰᱮ ᱟ ᱨᱮᱫᱚ ᱜᱟᱹᱦᱞᱟᱹ ᱴᱩᱰᱟᱹᱜ ᱱᱤᱦᱟᱹᱛ ᱵᱤᱱ ᱡᱟᱯᱟᱜ ᱦᱚᱪᱚᱭᱟ, ᱠᱩᱢᱟᱹᱧ᱾ ᱠᱩᱢᱟᱹᱧ ᱠᱚᱲᱟ ᱛᱮᱠᱚ ᱫᱚᱠᱚ ᱥᱟᱸᱜᱮ ᱜᱮᱭᱟ᱾ ᱦᱚᱸᱜᱼᱚ ᱱᱚᱝᱠᱟ ᱵᱟᱵᱚᱱ ᱨᱚᱲᱟ, ᱠᱩᱢᱟᱹᱧ ᱠᱚᱲᱟ ᱛᱮᱠᱚ ᱫᱚᱠᱚ ᱥᱟᱸᱜᱮ ᱜᱮᱭᱟ᱾ ᱟᱫᱚ ᱚᱱᱮ ᱚᱱᱠᱟ ᱵᱚᱱ ᱨᱚᱲ ᱜᱮᱭᱟ᱾ ᱛᱚ ᱚᱱᱟᱛᱮ ᱚᱠᱟ ᱠᱚ ᱟᱹᱲᱟᱹ ᱢᱩᱪᱟᱹᱫ ᱨᱮ ᱚᱝ ᱛᱟᱦᱮᱱ ᱠᱷᱟᱱ ᱫᱚ, ᱚᱸᱰᱮ ᱡᱩᱫᱤ ᱟᱢ ᱤᱧᱮᱢ ᱚᱞᱮ ᱠᱷᱟᱱ ᱫᱚ, ᱤᱱᱟᱹ ᱢᱟᱲᱟᱝ ᱨᱮᱫᱚ ᱟ ᱨᱮᱫᱚ ᱱᱤᱦᱟᱹᱛ ᱜᱮ ᱜᱟᱹᱦᱞᱟᱹ ᱴᱩᱰᱟᱹᱜ ᱵᱚᱱ ᱡᱟᱯᱟᱜ ᱦᱚᱪᱚᱭᱟ᱾ ᱵᱟᱝ, ᱵᱟᱵᱚᱱ ᱡᱟᱯᱟᱜ ᱦᱚᱪᱚ ᱞᱮᱠᱷᱟᱱ ᱫᱚ ᱚᱱᱟ ᱫᱚ ᱦᱤᱲᱤᱡᱚᱜ ᱜᱮᱭᱟ᱾ ᱤᱱᱟᱹ ᱛᱟᱭᱚᱢ ᱵᱚᱱ ᱦᱤᱡᱩᱜᱼᱟ ᱦᱟᱸᱜ ᱮ᱾ ᱮ ᱨᱟᱦᱟ ᱟᱲᱟᱝ ᱚᱞ ᱨᱮᱫᱚ ᱜᱟᱹᱦᱞᱟᱹ ᱴᱩᱰᱟᱹᱜ ᱵᱚᱱ ᱡᱟᱯᱟᱜ ᱦᱚᱪᱚ ᱞᱮᱜᱮ᱾ ᱮ, ᱱᱚᱰᱮ ᱞᱟᱹᱭᱟ ᱛᱮᱧ, ᱞᱮᱧ, ᱥᱟᱰᱜᱮᱧ, ᱜᱟᱛᱮᱧ, ᱥᱮᱨᱮᱧ, ᱨᱮᱨᱮᱧ, ᱦᱚᱸᱜᱼᱚ ᱱᱚᱝᱠᱟᱱᱟᱜ᱾ ᱱᱚᱰᱮ ᱫᱚ ᱟᱨᱦᱚᱸ ᱵᱚᱱ ᱢᱮᱱ ᱜᱚᱫ ᱞᱮᱜᱮ ᱦᱟᱸᱜ᱾ ᱮ ᱨᱟᱦᱟ ᱟᱲᱟᱝ ᱚᱞ ᱛᱟᱭᱚᱢ ᱨᱮ, ᱮ ᱨᱟᱦᱟ ᱟᱲᱟᱝ ᱚᱞ ᱛᱟᱭᱚᱢ ᱨᱮ, ᱮ ᱨᱟᱦᱟ ᱟᱲᱟᱝ ᱚᱞ ᱛᱟᱭᱚᱢ ᱨᱮ ᱤᱧ ᱨᱟᱲᱟᱝ ᱠᱮᱪᱮᱫ ᱟᱲᱟᱝ ᱚᱞ ᱡᱩᱫᱤ ᱵᱤᱱ ᱧᱟᱢ ᱠᱮᱫᱮᱭᱟ, ᱵᱟᱝᱠᱷᱟᱱ ᱵᱤᱱ ᱚᱞᱮᱭᱟ ᱦᱟᱸᱜ, ᱠᱷᱟᱱ ᱫᱚ ᱩᱱ ᱫᱚ ᱚᱱᱟ ᱮ ᱨᱮᱫᱚ ᱜᱟᱹᱦᱞᱟᱹ ᱴᱩᱰᱟᱹᱜ ᱡᱟᱯᱟᱜ ᱫᱚ ᱟᱞᱚᱵᱤᱱ ᱦᱤᱲᱤᱧᱟ᱾ ᱡᱩᱫᱤ ᱵᱤᱱ ᱦᱤᱲᱤᱧ ᱠᱮᱫ ᱠᱷᱟᱱ ᱱᱚᱣᱟ ᱫᱚ ᱦᱤᱲᱤᱡ ᱜᱮᱭᱟ᱾ ᱮ ᱨᱟᱦᱟ ᱟᱲᱟᱝ ᱚᱞ ᱛᱟᱭᱚᱢ ᱨᱮ ᱤᱧ ᱨᱟᱲᱟᱝ ᱠᱮᱪᱮᱫ ᱟᱲᱟᱝ ᱚᱞ ᱵᱤᱱ ᱧᱟᱢ ᱠᱮᱫ ᱠᱷᱟᱱ ᱫᱚ, ᱩᱱ ᱫᱚ ᱮ ᱨᱟᱦᱟ ᱟᱲᱟᱝ ᱚᱞ ᱨᱮᱫᱚ ᱜᱟᱹᱦᱞᱟᱹ ᱴᱩᱰᱟᱹᱜ ᱱᱤᱦᱟᱹᱛ ᱡᱟᱯᱟᱜ ᱛᱮᱜᱮ ᱦᱩᱭᱩᱜᱼᱟ᱾ ᱡᱩᱫᱤ ᱵᱟᱵᱤᱱ ᱡᱟᱯᱟᱜ ᱦᱚᱪᱚᱭ ᱠᱷᱟᱱ ᱫᱚ ᱚᱱᱟ ᱫᱚ ᱦᱤᱲᱤᱡᱚᱜ ᱜᱮᱭᱟ᱾ ᱱᱚᱝᱠᱟ ᱡᱩᱫᱤ ᱵᱤᱱ ᱚᱞᱟ, ᱚᱱᱟ ᱫᱚ ᱦᱤᱲᱤᱡ ᱜᱮᱭᱟ, ᱱᱚᱣᱟ ᱫᱚ ᱵᱟᱝᱟ, ᱱᱚᱣᱟ ᱠᱟᱱᱟ᱾ ᱦᱩᱭᱮᱱᱟ᱾ ᱟᱪᱪᱷᱟ, ᱦᱚᱸᱜᱼᱚ ᱱᱚᱝᱠᱟ ᱮ ᱨᱮᱱᱟᱜ ᱫᱚ ᱦᱩᱭᱮᱱᱟ᱾ ᱤᱱᱟᱹ ᱛᱟᱭᱚᱢ ᱢᱮᱱᱟᱜᱼᱟ, ᱱᱚᱰᱮ ᱮ ᱨᱮᱱᱟᱜ ᱠᱟᱛᱷᱟ ᱟᱨᱦᱚᱸ ᱞᱤᱧ ᱞᱟᱹᱭ ᱞᱮᱜᱮ᱾ ᱮ ᱨᱟᱦᱟ ᱟᱲᱟᱝ ᱚᱞ ᱨᱮ ᱜᱟᱹᱦᱞᱟᱹ ᱞᱮᱱᱠᱷᱟᱱ ᱚᱱᱟ ᱨᱮᱱᱟᱜ ᱫᱚ ᱱᱟᱥᱮ ᱤ ᱟᱲᱟᱝ ᱩᱥᱠᱟᱹᱣ ᱩᱰᱩᱠᱚᱜᱼᱟ᱾ ᱚᱠᱟ ᱞᱮᱠᱟ ᱚᱱᱟ ᱫᱚ? ᱱᱚᱰᱮ ᱦᱟᱸᱜ ᱞᱤᱧ ᱚᱞᱮᱜᱼᱟ ᱦᱟᱸᱜ, ᱛᱮᱨᱮᱞ, ᱱᱚᱝᱠᱟ ᱦᱚᱸᱠᱚ ᱨᱚᱲ ᱜᱮᱭᱟ, ᱢᱮᱱᱠᱷᱟᱱ ᱟᱞᱮ ᱥᱮᱱ ᱫᱚ ᱱᱚᱣᱟ ᱫᱚᱞᱮ ᱢᱮᱱᱟ ᱦᱟᱸᱜ ᱛᱤᱨᱤᱞ᱾ ᱟᱨ ᱠᱚ ᱨᱚᱲ ᱜᱮᱭᱟ ᱦᱟᱸᱜ ᱥᱮᱵᱮᱞ, ᱠᱷᱟᱱ ᱟᱞᱮ ᱫᱚᱞᱮ ᱨᱚᱲᱟ ᱦᱟᱸᱜ ᱚᱱᱟ ᱫᱚ ᱥᱤᱵᱤᱞ᱾ ᱟᱫᱚ ᱱᱚᱜᱼᱚ ᱱᱚᱰᱮ ᱦᱟᱸᱜ ᱮ ᱨᱮᱱᱟᱜ ᱤᱧ ᱞᱟᱹᱭᱮᱫᱼᱟ ᱥᱮ, ᱱᱟᱥᱮ ᱤ ᱨᱮᱱᱟᱜ ᱟᱲᱟᱝ ᱛᱮ ᱩᱥᱠᱟᱹᱣ ᱩᱰᱩᱠᱚᱜᱼᱟ᱾ ᱟᱫᱚ ᱚᱱᱟ ᱛᱮᱜᱮ ᱛᱚᱵᱮ ᱮ ᱨᱮᱱᱟᱜ ᱱᱟᱥᱮ ᱟᱲᱟᱝ ᱩᱥᱠᱟᱹᱣ ᱩᱰᱩᱠᱚᱜᱼᱟ, ᱚᱱᱟ ᱫᱚ ᱦᱩᱭᱩᱜ ᱠᱟᱱᱟ ᱤ᱾ ᱱᱚᱜᱼᱚ ᱱᱟ ᱵᱚᱱ ᱵᱟᱲᱟᱭ ᱠᱟᱜ ᱢᱟ᱾ ᱚᱱᱟ ᱫᱚᱵᱚᱱ ᱞᱟᱹᱭᱟ ᱛᱮᱨᱮᱞ, ᱛᱮᱨᱮᱞ, ᱚᱱᱟ ᱤ ᱦᱤᱡᱩᱜ ᱠᱟᱱᱟ ᱛᱚ ᱱᱟᱥᱮ ᱩᱥᱠᱟᱹᱣ ᱩᱰᱩᱠᱚᱜ ᱠᱟᱱᱟ ᱱᱚᱣᱟ ᱤ ᱨᱮᱱᱟᱜ ᱟᱲᱟᱝ ᱛᱮᱫ᱾ ᱟᱨ ᱱᱚᱰᱮ ᱦᱚᱸ ᱥᱮᱵᱮᱞ, ᱱᱚᱣᱟ ᱮ ᱨᱮ ᱡᱩᱫᱤ ᱜᱟᱹᱦᱞᱟᱹ ᱴᱩᱰᱟᱹᱜ ᱡᱟᱯᱟᱜ ᱟᱠᱟᱱ ᱠᱷᱟᱱ, ᱡᱩᱫᱤ ᱵᱟᱝ ᱡᱟᱯᱟᱜ ᱞᱮᱱᱠᱷᱟᱱ ᱚᱱᱟ ᱫᱚ ᱵᱟᱭ ᱦᱤᱡᱩᱜᱼᱟ, ᱱᱩᱭ ᱤ ᱨᱮᱱᱟᱜ ᱱᱟᱥᱮ ᱟᱲᱟᱝ ᱫᱚ ᱵᱟᱭ ᱩᱥᱠᱟᱹᱣᱚᱜᱼᱟ᱾ ᱚᱱᱮ ᱚᱱᱠᱟᱱᱟᱜ ᱠᱟᱛᱷᱟ ᱢᱮᱱᱟᱜᱼᱟ᱾ ᱵᱮᱞᱮ, ᱵᱮᱞᱮ, ᱱᱚᱜᱼᱚ ᱱᱚᱝᱠᱟ ᱵᱚᱱ ᱨᱚᱲ ᱜᱮᱭᱟ ᱥᱮ? ᱚᱱᱟᱛᱮ ᱱᱚᱣᱟ ᱮ ᱨᱮᱱᱟᱜ ᱫᱚ ᱱᱚᱜᱼᱚ ᱱᱚᱝᱠᱟ᱾ ᱟᱨᱦᱚᱸ ᱢᱮᱱᱟᱜᱼᱟ, ᱱᱤᱛᱚᱜ ᱫᱚ ᱳ ᱨᱮᱱᱟᱜ, ᱳ ᱨᱮ ᱳᱭ᱾ ᱱᱳᱭ᱾ ᱱᱚᱜᱼᱚ ᱱᱚᱝᱠᱟ ᱵᱚᱱ ᱨᱚᱲ ᱜᱮᱭᱟ᱾ ᱟᱫᱚ ᱱᱚᱜᱼᱚ ᱱᱟ ᱨᱮᱱᱟᱜ ᱳ ᱚᱞ ᱨᱮᱱᱟᱜ ᱜᱟᱹᱦᱞᱟᱹ ᱟᱲᱟᱝ ᱫᱚ, ᱚᱱᱟ ᱨᱮᱱᱟᱜ ᱱᱟᱥᱮ ᱟᱲᱟᱝ ᱩᱥᱠᱟᱹᱣ ᱩᱰᱩᱠᱚᱜᱼᱟ, ᱚᱱᱟ ᱫᱚ ᱦᱩᱭᱩᱜ ᱠᱟᱱᱟ ᱟ ᱨᱮᱱᱟᱜ᱾ ᱟ ᱨᱮᱱᱟᱜ ᱱᱟᱥᱮ ᱟᱲᱟᱝ ᱫᱚ ᱩᱥᱠᱟᱹᱣ ᱩᱰᱩᱠᱚᱜᱼᱟ, ᱩ ᱜᱟᱹᱦᱞᱟᱹ ᱞᱮᱱᱠᱷᱟᱱ᱾ ᱚᱱᱟ ᱵᱚᱱ ᱵᱟᱲᱟᱭ ᱫᱚᱦᱚ ᱠᱟᱜ᱾ ᱚᱱᱟ ᱫᱚ ᱚᱠᱟ ᱞᱮᱠᱟ? ᱱᱚᱰᱮ ᱟᱹᱞᱤᱧ ᱚᱞᱮᱜᱼᱟ, ᱳᱭ ᱚᱞ ᱟᱠᱟᱱᱟ ᱦᱟᱸᱜ᱾ ᱚᱱᱟ ᱫᱚ ᱱᱚᱜᱼᱚ ᱱᱚᱝᱠᱟ ᱦᱚᱸ ᱦᱩᱭᱩᱜᱼᱟ᱾ ᱚᱱᱟ ᱫᱚ ᱳ ᱚᱞ ᱚᱠᱟᱨᱮ ᱜᱟᱹᱦᱞᱟᱹ ᱞᱮᱱᱠᱷᱟᱱ ᱚᱱᱟ ᱨᱮᱱᱟᱜ ᱱᱟᱥᱮ ᱟᱲᱟᱝ ᱩᱥᱠᱟᱹᱣ ᱩᱰᱩᱠᱚᱜᱼᱟ, ᱚᱱᱟ ᱫᱚ ᱟ ᱞᱤᱧ ᱦᱟᱸᱜ ᱞᱤᱧ ᱢᱮᱱ ᱟᱠᱟᱫᱼᱟ᱾ ᱟᱫᱚ ᱱᱚᱰᱮ ᱳ ᱱᱚᱜᱼᱚᱭ᱾ ᱟᱫᱚ ᱱᱚᱜᱼᱚ ᱱᱟ ᱠᱟᱛᱷᱟ ᱠᱚᱫᱚ ᱥᱮ ᱟᱹᱲᱟᱹ ᱠᱚᱫᱚ ᱟᱫᱚ ᱟᱵᱚ ᱫᱚ ᱨᱚᱲ ᱨᱚᱲ ᱛᱮᱵᱚᱱ ᱚᱱᱠᱟ ᱵᱚᱱ ᱨᱚᱲ ᱜᱚᱫ ᱜᱮᱭᱟ᱾ ᱳᱭ, ᱟᱹᱭ, ᱱᱳᱭ, ᱱᱟᱹᱭ, ᱡᱳᱭ, ᱡᱟᱹᱭ, ᱫᱤᱞᱳᱭ, ᱫᱤᱞᱟᱹᱭ᱾ ᱵᱟᱵᱚᱱ ᱨᱚᱲᱮᱫᱼᱟ ᱚᱱᱠᱟ ᱫᱚ ᱦᱟᱸᱜ? ᱱᱚᱰᱮ ᱦᱟᱸᱜ ᱞᱤᱧ ᱚᱞᱮᱫᱼᱟ ᱫᱤᱞᱟᱹᱭ᱾ ᱦᱚᱸᱜᱼᱚ ᱱᱚᱝᱠᱟ ᱠᱟᱱᱟ᱾ ᱱᱚᱜᱼᱚ ᱱᱚᱰᱮ ᱦᱟᱸᱜ ᱳ ᱨᱮ ᱚᱞ ᱨᱮ ᱜᱟᱹᱦᱞᱟᱹ ᱴᱩᱰᱟᱹᱜ ᱡᱟᱯᱟᱜ ᱟᱠᱟᱱᱟ᱾ ᱟᱫᱚ ᱚᱱᱟ ᱨᱮᱱᱟᱜ ᱫᱚ ᱦᱩᱭᱩᱜ ᱠᱟᱱᱟ, ᱚᱱᱟ ᱨᱮᱱᱟᱜ ᱱᱟᱥᱮ ᱟᱲᱟᱝ ᱫᱚ ᱩᱥᱠᱟᱹᱣ ᱩᱰᱩᱠᱚᱜ ᱠᱟᱱᱟ, ᱟ ᱦᱟᱸᱜ ᱞᱤᱧ ᱢᱮᱱ ᱟᱠᱟᱫᱼᱟ, ᱚᱱᱟ ᱟ, ᱟ᱾ ᱟᱫᱚ ᱚᱱᱟ ᱫᱚ ᱛᱚᱵᱮ ᱱᱚᱰᱮ ᱦᱟᱸᱜ ᱵᱚᱱ ᱞᱟᱹᱭᱟ᱾ ᱫᱤᱞᱟᱹᱭ, ᱱᱚᱜᱼᱚ ᱱᱚᱝᱠᱟ ᱵᱚᱱ ᱨᱚᱲ ᱜᱮᱭᱟ᱾ ᱚᱱᱟ ᱫᱚ ᱨᱚᱲ ᱨᱚᱲ ᱛᱮ ᱚᱱᱠᱟ ᱦᱚᱸ ᱟᱲᱟᱝ ᱜᱚᱫᱚᱜ ᱜᱮᱭᱟ᱾ ᱟᱫᱚ ᱱᱚᱜᱼᱚ ᱱᱚᱝᱠᱟ ᱦᱩᱭᱩᱜ ᱠᱟᱱᱟ ᱜᱟᱹᱦᱞᱟᱹ ᱴᱩᱰᱟᱹᱜ ᱨᱮᱱᱟᱜ ᱠᱟᱛᱷᱟ ᱫᱚ᱾ ᱜᱟᱹᱦᱞᱟᱹ ᱴᱩᱰᱟᱹᱜ ᱨᱮᱱᱟᱜ ᱠᱟᱛᱷᱟ ᱫᱚ ᱟᱫᱚ ᱡᱟᱹᱥᱛᱤ ᱫᱚ ᱟᱫᱚ ᱪᱮᱫ ᱞᱤᱧ ᱢᱮᱱᱟ ᱦᱟᱸᱜ, ᱱᱤᱜᱼᱤ ᱱᱤᱭᱟᱹ ᱠᱟᱛᱷᱟ ᱠᱟᱱ ᱜᱮ ᱦᱟᱸᱜ ᱵᱚᱱ ᱵᱟᱲᱟᱭ ᱧᱟᱢᱟ᱾ ᱟᱫᱚ ᱪᱮᱫᱚᱜᱚᱜ ᱞᱟᱹᱜᱤᱫ ᱛᱮᱫᱚ ᱟᱫᱚ ᱱᱚᱣᱟ ᱫᱚ ᱛᱤᱱᱟᱹᱜ ᱟᱸᱴᱚᱜ ᱠᱟᱱᱟ ᱥᱮ ᱦᱟᱸᱜ ᱥᱚᱞᱦᱮ ᱛᱮ ᱵᱚᱱ ᱟᱸᱜᱚᱪᱮᱜᱼᱟ, ᱚᱱᱟ ᱫᱚ ᱦᱟᱸᱜ ᱵᱟᱹᱧ ᱜᱤᱧ ᱢᱮᱱ ᱫᱟᱲᱮᱭᱟᱜ ᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱦᱟᱸᱜ ᱤᱱᱠᱟᱹ ᱜᱮ᱾ ᱱᱤᱭᱟᱹ ᱛᱟᱭᱚᱢ ᱫᱚ ᱦᱟᱸᱜ ᱱᱚᱰᱮ ᱦᱟᱸᱜ ᱞᱮ ᱢᱮᱱ ᱠᱟᱛᱷᱟ ᱢᱮᱱ ᱫᱚᱦᱚ ᱠᱟᱜ ᱠᱟᱱᱟ, ᱢᱩ ᱴᱩᱰᱟᱹᱜ ᱟᱨ ᱜᱟᱹᱦᱞᱟᱹ ᱴᱩᱰᱟᱹᱜ᱾ ᱟᱫᱚᱢ ᱠᱚᱠᱚ ᱢᱮᱱ ᱛᱟᱵᱚᱱᱟ ᱦᱟᱸᱜ, ᱡᱟᱯᱟᱜ ᱟᱲᱟᱝ ᱚᱞ ᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ, ᱢᱚᱬᱮ ᱜᱚᱴᱟᱝᱟ᱾ ᱟᱨ ᱚᱱᱟ ᱛᱟᱞᱟᱨᱮ ᱱᱚᱜᱼᱚ ᱱᱚᱣᱟ ᱦᱟᱸᱜ ᱠᱚ ᱟᱹᱜᱩᱭᱮᱫ ᱠᱟᱱᱟ᱾ ᱟᱫᱚ ᱚᱱᱟ ᱞᱮᱠᱟᱛᱮ ᱠᱷᱟᱱ ᱫᱚ ᱱᱚᱰᱮ ᱛᱩᱨᱩᱭ ᱜᱚᱴᱟᱝ ᱦᱩᱭᱩᱜ ᱠᱟᱱᱟ᱾ ᱟᱫᱚ ᱜᱩᱨᱩ ᱜᱚᱢᱠᱮ ᱫᱚ ᱢᱟ ᱚᱱᱟ ᱛᱩᱨᱩᱭ ᱜᱚᱴᱟᱝ ᱢᱟ ᱵᱟᱭ ᱞᱟᱹᱭ ᱦᱚᱴᱚ ᱟᱠᱟᱫ ᱵᱚᱱᱟ᱾ ᱟᱵᱚ ᱢᱟ ᱢᱚᱬᱮ ᱜᱚᱴᱟᱝ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ, ᱱᱤᱜᱼᱤ ᱱᱤᱭᱟᱹ ᱠᱚᱜᱮ ᱞᱟᱹᱭ ᱟᱠᱟᱫ ᱵᱚᱱᱟ᱾ ᱢᱮᱱᱠᱷᱟᱱ ᱟᱫᱚᱢ ᱠᱚᱠᱚ ᱢᱮᱱᱮᱫᱼᱟ, ᱱᱚᱜᱼᱚ ᱱᱟ ᱦᱚᱸᱠᱚ ᱢᱮᱥᱟᱭᱮᱫ ᱠᱟᱱᱟ ᱱᱚᱰᱮ᱾ ᱟᱫᱚ ᱚᱱᱟ ᱫᱚ ᱦᱟᱸᱜ ᱚᱠᱟ ᱞᱮᱠᱟ ᱦᱩᱭᱩᱜ ᱠᱟᱱᱟ? ᱜᱩᱨᱩ ᱜᱚᱢᱠᱮ ᱡᱟᱦᱟᱸᱭ ᱢᱮᱱ ᱟᱠᱟᱫ ᱵᱚᱱᱟ, ᱚᱱᱟ ᱞᱮᱠᱟ ᱛᱮᱜᱮ ᱦᱟᱸᱜ ᱤᱧ ᱫᱩᱧ ᱢᱮᱱᱮᱫ ᱠᱟᱱᱟ᱾ ᱟᱫᱚ ᱱᱚᱣᱟ ᱫᱚ ᱦᱟᱸᱜ ᱵᱟᱭ ᱢᱮᱱ ᱟᱠᱟᱫᱼᱟ ᱜᱩᱨᱩ ᱜᱚᱢᱠᱮ, ᱟᱨ ᱱᱚᱰᱮ ᱦᱚᱸ ᱵᱟᱭ ᱩᱫᱩᱜ ᱟᱠᱟᱫᱼᱟ᱾ ᱟᱫᱚ ᱟᱫᱚᱢ ᱠᱚᱠᱚ ᱢᱮᱱᱮᱫ ᱛᱟᱵᱚᱱᱟ, ᱡᱟᱯᱟᱜ ᱟᱲᱟᱝ ᱚᱞ ᱫᱚ ᱛᱩᱨᱩᱭ ᱜᱚᱴᱟᱝᱟ᱾ ᱚᱦᱚᱸᱜ, ᱛᱩᱨᱩᱭ ᱜᱚᱴᱟᱝ ᱫᱚ ᱵᱟᱝ ᱜᱮ ᱦᱩᱭᱩᱜᱼᱟ, ᱚᱱᱟ ᱫᱚ ᱢᱚᱬᱮ ᱜᱚᱴᱟᱝ ᱜᱮ ᱦᱩᱭᱩᱜᱼᱟ᱾ ᱜᱩᱨᱩ ᱜᱚᱢᱠᱮ ᱞᱟᱹᱭ ᱟᱠᱟᱫ ᱵᱚᱱᱟ ᱚᱱᱟ ᱫᱚ᱾ ᱟᱫᱚ ᱚᱱᱟ ᱫᱚ ᱱᱤᱜᱼᱤ ᱜᱮ ᱡᱩᱫᱤ ᱦᱚᱸ ᱟᱵᱚ ᱵᱚᱱ ᱟᱹᱲᱟᱹ ᱨᱮᱵᱚᱱ ᱡᱟᱯᱟᱜ ᱦᱚᱪᱚᱭᱟ, ᱢᱮᱱᱠᱷᱟᱱ ᱱᱚᱰᱮ ᱫᱚ ᱩᱱᱤᱭᱟᱜ ᱢᱮᱱ ᱞᱮᱠᱟ ᱛᱮᱫᱚ ᱱᱚᱰᱮ ᱫᱚ ᱵᱟᱝᱵᱚᱱ ᱟᱹᱜᱩᱭᱮᱭᱟ᱾ ᱩᱱᱤ ᱫᱚ ᱟᱵᱚ ᱞᱮᱠᱟ ᱛᱮᱵᱚᱱ ᱢᱮᱱᱟ᱾ ᱚᱱᱟ ᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮ ᱡᱟᱯᱟᱜ ᱞᱮᱱᱠᱷᱟᱱ ᱚᱱᱠᱟᱱ ᱟᱹᱲᱟᱹ ᱠᱚᱦᱚᱸ ᱢᱮᱱᱟᱜ ᱜᱮᱭᱟ, ᱚᱱᱠᱟ ᱟᱵᱚ ᱵᱚᱱ ᱨᱚᱲᱟ᱾ ᱤᱱᱟᱹ ᱛᱟᱭᱚᱢ ᱫᱚ ᱱᱚᱣᱟ ᱵᱷᱤᱰᱤᱭᱳ ᱫᱚ, ᱱᱚᱣᱟ ᱫᱚ ᱩᱱᱟᱹᱜ ᱤᱭᱟᱹ ᱠᱟᱛᱷᱟ ᱫᱚ ᱵᱟᱝ ᱠᱟᱱᱟ᱾ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮ ᱟᱹᱲᱟᱹ ᱨᱮ ᱡᱟᱯᱟᱜ ᱞᱮᱱᱠᱷᱟᱱ, ᱚᱱᱟ ᱫᱚ ᱦᱚᱭᱛᱳ ᱵᱟᱝ ᱦᱚᱸᱞᱤᱧ ᱟᱹᱜᱩ ᱫᱟᱲᱮᱭᱟᱜᱼᱟ ᱱᱚᱣᱟ ᱵᱷᱤᱰᱤᱭᱳ ᱫᱚ, ᱱᱚᱣᱟ ᱫᱚ ᱩᱱᱟᱹᱜ ᱟᱸᱴ ᱫᱚ ᱵᱟᱝ ᱠᱟᱱᱟ᱾ ᱤᱱᱟᱹ ᱛᱟᱭᱚᱢ ᱫᱚ ᱦᱟᱸᱜ ᱨᱮᱞᱟ ᱨᱮᱵᱚᱱ ᱦᱤᱡᱩᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱟᱨᱦᱚᱸ ᱫᱚᱦᱲᱟ ᱛᱮ ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾